ᱱᱟᱜᱮᱨ ᱢᱟ, ᱱᱟᱜᱮᱨ ᱦᱳ ᱡᱟ ᱜᱚᱸᱥᱟᱭ ᱯᱤᱲᱤ ᱜᱚᱲᱚ ᱱᱟᱜᱮᱨ ᱫᱚ᱾ ᱪᱟᱠᱮᱨ ᱢᱟ ᱪᱟᱠᱮᱨ ᱦᱳ ᱡᱟ ᱜᱚᱸᱥᱟᱭ ᱠᱮᱣ ᱥᱟᱹᱨᱤ ᱨᱮ ᱥᱟᱹᱨᱤ ᱞᱚ᱾ ᱫᱟᱜ ᱛᱤᱧ, ᱫᱟᱜ ᱛᱤᱧ ᱠᱩᱲᱩᱰᱩᱢ᱾ ᱟᱲᱟ ᱠᱩᱲᱩᱰᱩᱢ, ᱠᱩᱰᱩᱢ, ᱠᱩᱲᱩᱰᱩᱢ, ᱠᱩᱱ, ᱠᱩᱲᱩᱰᱩᱢ, ᱠᱩᱱ᱾ ᱡᱚᱠᱚᱭ ᱢᱟᱭ ᱱᱟᱜᱮᱨ ᱦᱳ ᱯᱤᱲᱤ ᱜᱚᱲᱚ ᱱᱟᱜᱮᱨ ᱫᱚ᱾ ᱡᱚᱠᱚᱭ ᱢᱟᱭ ᱪᱟᱠᱮᱨ ᱦᱳ ᱡᱟ ᱜᱚᱸᱥᱟᱭ ᱠᱮᱣ ᱥᱟᱹᱨᱤ ᱨᱮ ᱥᱟᱹᱨᱤ ᱞᱚ᱾ ᱠᱩᱱᱰᱩᱢ, ᱠᱩᱱᱰᱩᱢ, ᱠᱩᱰᱩᱢ, ᱠᱩᱱᱰᱩᱢ᱾ ᱦᱟᱯᱮ, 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 ᱯᱨᱚᱥᱟᱱᱛᱚ ᱫᱟ᱾ ᱦᱟᱯᱮ, ᱯᱨᱚᱥᱟᱱᱛᱚ ᱫᱟ᱾ ᱦᱟᱯᱮ, ᱯᱨᱚᱥᱟᱱᱛᱚ ᱫᱟ᱾ ᱯᱨᱚᱥᱟᱱᱛᱚ ᱫᱟ, ᱦᱟᱯᱮ, ᱤᱭᱟᱹ ᱫᱚ, ᱛᱩᱢᱫᱟᱹᱜ ᱫᱚ ᱟᱹᱰᱤ ᱥᱟᱰᱮ ᱠᱟᱱᱟ, ᱛᱷᱤᱨ ᱧᱚᱜ ᱞᱮᱢ ᱱᱟᱥᱮᱱᱟᱜ, ᱥᱮᱨᱮᱧ ᱟᱸᱡᱚᱢ ᱦᱚᱪᱚ ᱟᱞᱮ ᱞᱮᱢ᱾ ᱢᱤᱫᱴᱟᱝ ᱠᱟᱛᱷᱟ ᱞᱟᱹᱭ ᱵᱤᱱ ᱱᱤᱛᱚᱜ ᱨᱮ 1 ᱜᱷᱚᱱᱴᱟ᱾ ᱱᱟᱜᱮᱨ ᱛᱮᱦᱚᱸᱭ ᱱᱟᱜᱮᱨ ᱞᱮᱫ ᱦᱳ ᱯᱤᱲᱤ ᱜᱚᱲᱚ ᱱᱟᱜᱮᱨ ᱫᱚ᱾ ᱪᱟᱠᱮᱨ ᱛᱮ ᱢᱟᱭ ᱪᱟᱠᱮᱨ ᱞᱮᱫ ᱡᱟ ᱜᱚᱸᱥᱟᱭ ᱠᱮᱣ ᱥᱟᱹᱨᱤ ᱨᱮ ᱥᱟᱹᱨᱤ ᱞᱚ᱾ ᱥᱮᱨᱮᱧ ᱫᱚ ᱱᱚᱜᱼᱚ ᱱᱚᱣᱟ᱾ ᱟᱨ ᱢᱤᱫ ᱫᱷᱟᱣ ᱜᱷᱚᱨᱮ, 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 ᱜᱷᱚᱨᱮ ᱥᱮᱫ ᱛᱩᱞᱟᱹ ᱞᱮᱱᱟ᱾ ᱦᱮᱸ? ᱟᱨ ᱢᱤᱫ ᱫᱷᱟᱣ ᱜᱷᱚᱨᱮ ᱥᱮᱨᱮᱧ ᱞᱮ᱾ ᱪᱮᱫ ᱪᱚᱢ ᱢᱮᱱᱮᱫ? ᱟᱨ ᱢᱤᱫ ᱫᱷᱟᱣ ᱜᱷᱚᱨᱮ ᱥᱮᱨᱮᱧ ᱞᱮ᱾ ᱟᱨ ᱢᱤᱫ ᱫᱷᱟᱣ ᱜᱷᱩᱨᱮ? ᱦᱮᱸ, ᱯᱨᱚᱥᱟᱱᱛᱚ ᱫᱟ ᱫᱚᱢᱮ ᱨᱩ ᱠᱮᱫᱟ ᱥᱮ᱾ ᱦᱮᱸ᱾ ᱱᱟᱜᱮᱨ ᱢᱟ ᱱᱟᱜᱮᱨ ᱦᱳ ᱯᱤᱲᱤ ᱜᱚᱲᱚ ᱱᱟᱜᱮᱨ ᱫᱚ᱾ ᱪᱟᱠᱮᱨ ᱢᱟ ᱪᱟᱠᱮᱨ ᱦᱳ ᱡᱟ ᱜᱚᱸᱥᱟᱭ ᱠᱮᱣ ᱥᱟᱹᱨᱤ ᱨᱮ ᱥᱟᱹᱨᱤ ᱞᱚ᱾ ᱚᱠᱚᱭ ᱢᱟ ᱟᱭ ᱱᱟᱜᱮᱨ ᱦᱳ ᱯᱤᱲᱤ ᱜᱚᱲᱚ ᱱᱟᱜᱮᱨ ᱫᱚ᱾ ᱚᱠᱚᱭ ᱢᱟ ᱪᱟᱠᱮᱨ ᱦᱳ ᱡᱟ ᱜᱚᱸᱥᱟᱭ ᱠᱮ ᱚᱥᱟᱨᱤ ᱨᱮ ᱴᱟᱨᱤᱞᱚ᱾ ᱢᱟᱨᱟᱝ ᱵᱩᱨᱩᱭ ᱱᱟᱜᱮᱨ ᱦᱳ ᱯᱤᱲᱤ ᱜᱚᱲᱚ ᱱᱟᱜᱮᱨ ᱫᱚ᱾ ᱡᱟᱦᱮᱨ ᱮᱨᱟᱭ ᱪᱟᱠᱮᱨ ᱦᱳ ᱡᱟ ᱜᱚᱸᱥᱟᱭ ᱠᱮ ᱚᱥᱟᱨᱤ ᱨᱮ ᱥᱟᱨᱤᱞᱚ᱾ ᱱᱟᱜᱮᱨ ᱛᱮᱦᱚᱸᱭ ᱱᱟᱜᱮᱨ ᱞᱮᱱ ᱦᱳ ᱯᱤᱲᱤ ᱜᱚᱲᱚ ᱱᱟᱜᱮᱨ ᱫᱚ᱾ ᱪᱟᱠᱮᱨ ᱛᱮᱦᱚᱸᱭ ᱪᱟᱠᱮᱨᱟ ᱡᱟ ᱜᱚᱸᱥᱟᱭ ᱠᱮ ᱚᱥᱟᱨᱤ ᱨᱮ ᱥᱟᱨᱤᱞᱚ᱾ ᱟᱸᱡᱚᱢ ᱠᱮᱫᱟᱢ ᱱᱤᱛᱚᱜ? ᱦᱮᱸ, ᱱᱤᱛ ᱫᱚ ᱟᱸᱡᱚᱢ ᱟᱠᱟᱱᱟ᱾ ᱦᱮᱸ? ᱦᱮᱸ, ᱱᱤᱛ ᱫᱚ ᱟᱸᱡᱚᱢ ᱟᱠᱟᱱᱟ᱾ ᱚᱱᱮ ᱡᱟᱦᱟᱸ ᱠᱟᱛᱷᱟ ᱵᱟᱵᱚᱱ ᱵᱟᱠᱷᱮᱲ ᱮᱫᱟ, ᱦᱳᱭ, ᱚᱱᱟ ᱠᱟᱛᱷᱟ ᱜᱮ᱾ ᱚᱱᱟ ᱡᱟᱦᱟᱸ ᱠᱟᱛᱷᱟ ᱵᱚᱱ ᱵᱟᱠᱷᱮᱲ ᱮᱫᱟ, ᱚᱱᱟᱜᱮ ᱤᱭᱟᱹ ᱛᱮᱫ ᱫᱚ ᱤᱭᱟᱹᱜ᱾ ᱟᱪᱪᱷᱟ, ᱱᱚᱰᱮ ᱫᱚ ᱱᱟᱜᱮᱨ ᱟᱨ ᱪᱟᱠᱮᱨ ᱯᱤᱲ, ᱱᱚᱣᱟ ᱠᱚᱫᱚ ᱡᱚᱱᱚᱯᱚᱫ ᱨᱮᱭᱟᱜ ᱠᱟᱛᱷᱟ ᱜᱮᱭ ᱞᱟᱹᱭᱮᱫᱼᱟ᱾ ᱦᱳᱭ, ᱦᱳᱭ, ᱦᱳᱭ᱾ ᱢᱮᱱᱠᱷᱟᱡ ᱱᱟᱜᱮᱨ ᱫᱚ ᱚᱠᱟᱴᱟᱜ, ᱪᱟᱠᱮᱨ ᱫᱚ ᱚᱠᱟᱴᱟᱜ, ᱯᱤᱲᱤᱜᱚᱲ ᱫᱚ ᱚᱠᱟᱴᱟᱜ? ᱟᱨ ᱱᱚᱣᱟ ᱫᱚ ᱠᱮᱣᱥᱟᱨᱤ ᱥᱚᱸᱜᱮ ᱥᱚᱢᱯᱚᱨᱠᱚ ᱫᱚ ᱚᱠᱟ ᱞᱮᱠᱟ ᱠᱟᱛᱮ? ᱟᱹᱰᱤ ᱢᱟᱨᱟᱝ ᱠᱩᱠᱞᱤ᱾ ᱠᱩᱠᱞᱤ ᱫᱚ ᱢᱟᱨᱟᱝ ᱜᱮᱭᱟ᱾ ᱱᱚᱜᱼᱚᱭ ᱡᱟᱦᱟᱸ ᱠᱩᱠᱞᱤ ᱫᱚ ᱱᱟᱯᱟᱭ ᱜᱮᱭᱟ, ᱢᱟᱨᱟᱝ ᱜᱮᱭᱟ᱾ ᱛᱮᱞᱟ ᱮᱢ ᱜᱮ, ᱛᱮᱞᱟ ᱧᱟᱢ ᱜᱮ ᱟᱸᱡᱷᱟᱴᱟ᱾ ᱡᱟᱦᱟᱸ ᱞᱮᱠᱟᱢ ᱞᱟᱹᱭ ᱤᱫᱤ ᱠᱮᱫ ᱛᱟᱵᱚᱱᱟ ᱡᱚᱱᱚᱯᱚᱫ, ᱡᱩᱫᱤ ᱚᱱᱟ ᱠᱚ ᱡᱚᱱᱚᱯᱚᱫ ᱠᱟᱱ ᱜᱮᱭᱟ, ᱢᱤᱫᱴᱤᱡ ᱱᱟᱜᱮᱨ, ᱪᱟᱠᱮᱨ, ᱯᱤᱲᱤᱜᱚᱲ ᱥᱮ ᱯᱤᱲ, ᱦᱮᱸ, ᱛᱟᱦᱞᱮ ᱱᱚᱣᱟ ᱠᱚᱨᱮ ᱡᱟᱦᱮᱨ ᱛᱮᱭᱟᱨ ᱟᱠᱟᱱᱟ, ᱡᱟᱦᱟᱸ ᱞᱮᱠᱟ ᱢᱟᱱᱮ ᱤᱧᱟᱹᱜ ᱩᱭᱦᱟᱹᱨ ᱛᱤᱧ ᱧᱟᱢ ᱮᱫᱟ ᱚᱱᱟ ᱥᱮᱨᱮᱧ ᱠᱷᱚᱱᱟᱜ᱾ ᱡᱮ ᱚᱱᱟ ᱠᱚᱨᱮ ᱜᱚᱴᱟ ᱡᱟᱭᱜᱟ ᱜᱮ, ᱢᱟᱱᱮ ᱡᱚᱛᱚ ᱴᱷᱟᱶ ᱨᱮᱜᱮ ᱡᱟᱦᱟᱸ ᱡᱟᱦᱟᱸ ᱨᱮ ᱟᱵᱚ ᱵᱚᱱ ᱡᱚᱱᱚᱯᱚᱫ ᱠᱮᱫᱟ ᱥᱮ ᱵᱟᱥᱛᱤᱭᱮᱱᱟ ᱵᱚᱱ, ᱵᱚᱥᱚᱛ ᱮᱱᱟ ᱵᱚᱱ, ᱦᱮᱸ, ᱚᱸᱰᱮ ᱡᱟᱦᱮᱨ ᱵᱮᱱᱟᱣ ᱨᱟᱠᱟᱵ ᱟᱠᱟᱱᱟ᱾ ᱟᱪᱪᱷᱟ, ᱟᱨ ᱱᱚᱜᱼᱚ ᱱᱚᱣᱟᱴᱟᱜ ᱫᱚ ᱛᱟᱦᱞᱮ ᱤᱧᱟᱹᱜ ᱦᱚᱸ ᱢᱩᱥᱠᱤᱞᱚᱜ ᱠᱟᱱᱟ ᱵᱩᱡᱽ ᱨᱟᱠᱟᱵ ᱨᱮ, ᱦᱚᱭᱛᱳ ᱠᱮᱣᱥᱟᱨᱤ ᱥᱚᱸᱜᱮ ᱪᱮᱫᱟᱜ ᱡᱟᱦᱮᱨ ᱛᱩᱞᱟᱹ ᱡᱚᱠᱷᱟᱜ ᱠᱟᱱᱟ, ᱥᱮ ᱚᱱᱟ ᱥᱚᱸᱜᱮ ᱚᱱᱟ ᱥᱮᱨᱮᱧ ᱨᱮ ᱪᱮᱫᱟᱜ ᱦᱮᱡ ᱮᱱᱟ? ᱦᱮᱸ, ᱦᱮᱸ᱾ ᱦᱮᱸ, ᱛᱟᱦᱞᱮ ᱡᱟᱦᱮᱨ ᱢᱟᱱᱮ ᱜᱮᱛᱚ ᱦᱩᱭᱩᱜ ᱠᱟᱱᱟ ᱟᱢᱟᱜ ᱵᱚᱸᱜᱟ ᱵᱩᱨᱩ ᱥᱟᱫᱷᱟᱣ, ᱵᱚᱸᱜᱟ ᱵᱩᱨᱩ ᱥᱟᱶ ᱮᱱᱮᱡ ᱥᱮᱨᱮᱧ, ᱵᱚᱸᱜᱟ ᱵᱩᱨᱩ ᱥᱟᱶ ᱥᱟᱹᱜᱟᱹᱭ ᱛᱚᱯᱚᱞᱚᱜ, ᱱᱚᱣᱟ ᱠᱚ ᱠᱟᱛᱷᱟ ᱦᱤᱡᱩᱜᱼᱟ᱾ ᱦᱮᱸ᱾ ᱛᱟᱦᱞᱮ ᱱᱚᱰᱮ ᱱᱚᱣᱟ ᱠᱮᱣᱥᱟᱨᱤ ᱨᱮᱱᱟᱜ ᱥᱟᱹᱜᱟᱹᱭ ᱚᱠᱟ ᱞᱮᱠᱟ ᱦᱩᱭ ᱫᱟᱲᱮᱭᱟᱜᱼᱟ? ᱢᱟᱱᱮ ᱢᱤᱫᱴᱤᱡ, ᱢᱟᱱᱮ ᱢᱤᱫ ᱥᱮᱫ ᱛᱮ ᱤᱧᱟᱹᱜ ᱩᱭᱦᱟᱹᱨ ᱛᱮ ᱦᱤᱡᱩᱜ ᱠᱟᱱᱟ, ᱱᱚᱣᱟ ᱦᱚᱸ ᱢᱤᱫᱴᱟᱝ ᱟᱫᱽᱫᱷᱟᱛᱢᱤᱠ ᱥᱟᱹᱜᱟᱹᱭ ᱜᱮ ᱥᱮ, ᱢᱟᱱᱮ ᱥᱯᱤᱨᱤᱪᱩᱣᱟᱞ, ᱡᱟᱦᱟᱸ ᱫᱚ ᱪᱮᱛᱟᱱ ᱛᱷᱚᱠ ᱨᱮᱱᱟᱜ ᱵᱚᱸᱜᱟ ᱵᱩᱨᱩ ᱥᱟᱶ ᱛᱮᱱᱟᱜ ᱱᱚᱝᱠᱟᱱᱟᱜ ᱥᱟᱹᱜᱟᱹᱭ ᱜᱮ, ᱥᱮ ᱱᱚᱝᱠᱟᱱᱟᱜ ᱡᱟᱦᱟᱱᱟᱜ ᱦᱩᱭᱩᱜᱼᱟ ᱦᱩᱭ ᱫᱚ, ᱚᱱᱠᱟ ᱢᱤᱫᱴᱤᱡ ᱩᱭᱦᱟᱹᱨ ᱵᱷᱟᱵᱽᱱᱟ ᱨᱮ ᱦᱤᱡᱩᱜ ᱠᱟᱱᱟ᱾ ᱠᱮᱣᱥᱟᱹᱨᱤ ᱫᱚ ᱥᱮ ᱠᱮᱣᱥᱟᱹᱨᱤ ᱫᱚ ᱪᱟᱹᱣᱨᱟᱹ, ᱢᱟᱱᱮ ᱠᱮᱣᱥᱟᱹᱨᱤ ᱫᱚ ᱪᱟᱹᱣᱨᱟᱹ ᱨᱮᱭᱟᱜ ᱠᱟᱛᱷᱟ ᱵᱟᱠᱚ ᱪᱟᱹᱣᱨᱟᱹ ᱦᱟᱴ ᱫᱚ ᱵᱟᱝ, ᱰᱟᱹᱰᱤ, ᱠᱮᱣᱥᱟᱹᱨᱤ ᱫᱚ ᱰᱟᱹᱰᱤ ᱞᱮᱠᱟ ᱧᱩᱢ ᱦᱟᱞᱟᱝ ᱵᱩᱡᱷᱟᱹᱜ ᱠᱟᱱᱟ ᱴᱷᱟᱶ, ᱢᱟᱱᱮ ᱰᱟᱹᱰᱤ, ᱡᱷᱟᱨᱱᱟ, ᱥᱩᱫ ᱫᱟᱜ, ᱱᱚᱝᱠᱟ ᱦᱚᱸ᱾ ᱟᱸᱡᱚᱢ ᱢᱮ, ᱵᱤᱱᱛᱤ ᱵᱟᱠᱷᱮᱲ ᱨᱮᱫᱚ, ᱟᱫᱚ ᱱᱚᱣᱟ ᱫᱚ যে ব্যক্তির সঙ্গে আপনি কথা বলছেন।